ᱥᱟᱱᱟᱢ ᱠᱚ ᱡᱚᱦᱟᱨ ᱜᱮ᱾ ᱟᱨ ᱱᱤᱛᱚᱜ ᱟᱵᱚ ᱢᱮᱱᱟᱜ ᱵᱚᱱᱟ ᱢᱮᱫᱽᱱᱤᱯᱩᱨ ᱥᱯᱳᱨᱴ ᱠᱚᱢᱯᱞᱮᱠᱥ ᱱᱚᱣᱟ ᱜᱨᱟᱣᱩᱱᱰ ᱨᱮ, ᱟᱨ ᱡᱟᱦᱟᱸ ᱨᱮᱫᱚ ᱱᱤᱛᱚᱜ ᱢᱮᱫᱽᱱᱤᱯᱩᱨ ᱥᱚᱫᱚᱨ ᱢᱚᱦᱚᱠᱩᱢᱟ ᱨᱮᱯᱷᱟᱨᱤ ᱥᱚᱝᱥᱛᱷᱟ ᱥᱮ ᱮᱥᱳᱥᱤᱭᱮᱥᱚᱱ ᱨᱮᱱ ᱜᱟᱹᱠᱷᱩᱲᱟᱱ ᱜᱚᱢᱠᱮ ᱠᱚᱵᱚᱱ ᱧᱟᱢ ᱟᱠᱟᱫ ᱠᱚᱣᱟ, ᱡᱟᱦᱟᱸ ᱫᱚ ᱱᱤᱛᱚᱜ ᱯᱷᱩᱴᱵᱚᱞ ᱠᱷᱮᱞᱳᱰ ᱥᱟᱶᱛᱮ ᱡᱚᱲᱟᱣ ᱡᱚᱯᱲᱟᱣ ᱢᱮᱱᱟᱜ ᱠᱚᱣᱟ᱾ ᱟᱨ ᱱᱚᱰᱮ ᱡᱟᱦᱟᱸᱭ ᱱᱩᱠᱩ ᱜᱚᱢᱠᱮ ᱠᱚ, ᱱᱩᱠᱩ ᱫᱚᱠᱚ ᱦᱩᱭᱩᱜ ᱠᱟᱱᱟ ᱠᱚ, ᱡᱟᱦᱟᱸ ᱫᱚ ᱦᱩᱭᱩᱜ ᱠᱟᱱᱟ ᱯᱷᱩᱴᱵᱚᱞ ᱠᱷᱮᱞᱳᱰᱤᱭᱟᱹ ᱜᱚᱢᱠᱮ ᱠᱚ, ᱡᱟᱦᱟᱸ ᱫᱚ ᱦᱩᱭᱩᱜ ᱠᱟᱱᱟ ᱠᱚ, ᱡᱟᱦᱟᱸᱭ ᱜᱚᱢᱠᱮ ᱠᱚᱫᱚ ᱵᱤᱪᱟᱨᱚᱠ ᱜᱚᱢᱠᱮ ᱠᱟᱱᱟ ᱠᱚ, ᱥᱮ ᱡᱟᱦᱟᱸᱭ ᱜᱚᱢᱠᱮ ᱠᱚᱫᱚ ᱯᱷᱩᱴᱵᱚᱞ ᱠᱷᱮᱞᱳᱰ ᱠᱚ ᱯᱚᱨᱤᱪᱟᱞᱚᱱᱟᱭᱟᱠᱚ, ᱱᱩᱠᱩ ᱜᱚᱢᱠᱮ ᱠᱚᱵᱚᱱ ᱧᱟᱢᱮᱫ ᱠᱚᱣᱟ᱾ ᱟᱪᱪᱷᱟ ᱜᱚᱢᱠᱮ, ᱯᱟᱹᱭᱞᱟᱹ ᱛᱮ, ᱢᱟ ᱮᱱᱠᱷᱟᱱ ᱟᱞᱮ ᱯᱟᱦᱴᱟ ᱠᱷᱚᱱᱟᱜ ᱡᱚᱦᱟᱨ ᱜᱮ᱾ ᱦᱮᱸ, ᱡᱚᱦᱟᱨ, ᱡᱚᱦᱟᱨ ᱜᱮ᱾ ᱦᱳᱭ ᱜᱚᱢᱠᱮ, ᱟᱹᱵᱤᱱᱟᱜ ᱩᱯᱨᱩᱢ ᱴᱟᱜ ᱞᱟᱹᱭ ᱵᱤᱱ᱾ ᱟᱹᱞᱤᱧᱟᱜ ᱩᱯᱨᱩᱢ ᱫᱚ, ᱧᱩᱛᱩᱢ ᱫᱚ ᱦᱩᱭᱩᱜ ᱠᱟᱱᱟ ᱡᱚᱜᱚᱫᱤᱥ ᱪᱚᱱᱫᱨᱚ ᱦᱟᱸᱥᱫᱟ᱾ ᱟᱨ ᱟᱹᱵᱤᱱ ᱫᱚ? ᱟᱹᱞᱤᱧ ᱦᱩᱭᱩᱜ ᱠᱟᱱᱟ ᱯᱨᱤᱭᱚᱱᱟᱛᱷ ᱢᱟᱱᱰᱤ᱾ ᱟᱪᱪᱷᱟ ᱜᱚᱢᱠᱮ, ᱱᱚᱜᱼᱚᱭ ᱡᱮ ᱡᱟᱦᱟᱸ ᱞᱮᱠᱟ ᱱᱤᱛᱚᱜ ᱵᱟᱲᱟᱭ ᱧᱟᱢ ᱮᱱᱟ ᱡᱮ ᱢᱮᱫᱽᱱᱤᱯᱩᱨ ᱥᱚᱫᱚᱨ ᱢᱚᱦᱚᱠᱩᱢᱟ ᱨᱮᱯᱷᱟᱨᱤ ᱮᱥᱳᱥᱤᱭᱮᱥᱚᱱ ᱯᱟᱦᱴᱟ ᱠᱷᱚᱱᱟᱜ ᱡᱟᱦᱟᱸ ᱞᱮᱠᱟ ᱱᱤᱛᱚᱜ ᱟᱯᱮ ᱨᱮᱯᱷᱟᱨᱤ ᱠᱚ, ᱢᱟᱱᱮ ᱡᱟᱦᱟᱸᱭ ᱠᱷᱮᱞᱳᱰᱤᱭᱟᱹ, ᱢᱟᱱᱮ ᱠᱷᱮᱞᱳᱰ ᱠᱚ ᱯᱚᱨᱤᱪᱟᱞᱚᱱᱟᱭᱟ, ᱱᱩᱠᱩ ᱯᱚᱨᱤᱪᱟᱞᱚᱱᱟ ᱞᱟᱹᱜᱤᱫ ᱥᱮ ᱱᱩᱠᱩ ᱵᱤᱪᱟᱹᱨᱤᱭᱟᱹ ᱜᱚᱢᱠᱮ ᱠᱚ ᱞᱟᱹᱜᱤᱫ ᱟᱯᱮ ᱡᱟᱦᱟᱸ ᱞᱮᱠᱟ ᱱᱤᱛᱚᱜ ᱱᱚᱰᱮ ᱴᱨᱮᱱᱤᱝ ᱯᱮ ᱮᱦᱚᱵ ᱟᱠᱟᱫᱟ ᱯᱮ, ᱱᱚᱣᱟ ᱴᱨᱮᱱᱤᱝ ᱫᱚ ᱛᱤᱱᱟᱹᱜ ᱫᱤᱱ ᱠᱷᱚᱱᱟᱜ ᱯᱮ ᱮᱦᱚᱵ ᱟᱠᱟᱫᱟ? ᱱᱚᱣᱟ ᱠᱟᱹᱴᱤᱡ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱴᱨᱮᱱᱤᱝ ᱫᱚ ᱢᱚᱴᱟᱢᱩᱴᱤ 2-3 ᱥᱮᱨᱢᱟ ᱞᱟᱦᱟ ᱠᱷᱚᱱᱟᱜ ᱜᱮ ᱮᱦᱚᱵ ᱟᱠᱟᱱᱟ᱾ ᱦᱮᱸ, ᱢᱟᱡᱷᱠᱷᱟᱱᱮ ᱠᱟᱹᱴᱤᱡ ᱵᱚᱱᱫᱚ ᱛᱟᱦᱮᱸ ᱠᱟᱱᱟ, ᱠᱳᱨᱳᱱᱟ ᱠᱷᱟᱹᱛᱤᱨ ᱛᱮ ᱠᱟᱹᱴᱤᱡ ᱵᱚᱱᱫᱚ ᱛᱟᱦᱮᱸ ᱠᱟᱱᱟ᱾ ᱟᱪᱪᱷᱟ᱾ ᱛᱟᱨᱯᱚᱨᱮ ᱟᱨᱚ ᱤᱭᱟᱹ ᱠᱟᱛᱮ ᱱᱮᱥ ᱠᱷᱚᱱᱟᱜ ᱫᱚ ᱟᱨᱚ ᱠᱟᱹᱴᱤᱡ ᱟᱨᱚ ᱱᱟᱣᱟ ᱵᱷᱟᱵᱽᱛᱮ ᱟᱨᱚ ᱟᱨᱟᱢᱵᱚ ᱦᱩᱭ ᱠᱟᱱᱟ᱾ ᱦᱳᱭ, ᱦᱳᱭ᱾ ᱢᱚᱴᱟᱢᱩᱴᱤ ᱪᱟᱞᱟᱜ ᱠᱟᱱᱟ, 4-5 ᱥᱮᱨᱢᱟ ᱞᱮᱠᱟᱜᱮ ᱴᱨᱮᱱᱤᱝ ᱫᱚ ᱪᱟᱞᱟᱜ ᱠᱟᱱᱟ᱾ ᱱᱚᱣᱟ ᱫᱚ ᱱᱟᱜ ᱢᱮᱫᱽᱱᱤᱯᱩᱨ ᱥᱚᱫᱚᱨ ᱢᱚᱦᱚᱠᱩᱢᱟ ᱨᱮᱯᱷᱟᱨᱤ ᱮᱥᱳᱥᱤᱭᱮᱥᱚᱱ ᱯᱟᱦᱴᱟ ᱠᱷᱚᱱᱟᱜ? ᱦᱮᱸ, ᱦᱮᱸ, ᱥᱚᱫᱚᱨ ᱨᱮᱯᱷᱟᱨᱤ ᱮᱥᱳᱥᱤᱭᱮᱥᱚᱱ ᱯᱟᱦᱴᱟ ᱠᱷᱚᱱᱟᱜ᱾ ᱟᱪᱪᱷᱟ, ᱱᱚᱣᱟ ᱢᱮᱫᱽᱱᱤᱯᱩᱨ ᱡᱮᱞᱟ ᱨᱮ ᱡᱟᱦᱟᱸ ᱛᱤᱱᱟᱹᱜ ᱜᱟᱱ ᱟᱨᱦᱚᱸ ᱱᱤᱝᱠᱟᱹ ᱟᱯᱮᱭᱟᱜ ᱱᱚᱣᱟ ᱨᱮᱯᱷᱟᱨᱤ ᱮᱥᱳᱥᱤᱭᱮᱥᱚᱱ ᱢᱟᱱᱮ ᱢᱮᱱᱟᱜᱼᱟ, ᱡᱳᱱ ᱦᱤᱥᱟᱹᱵ ᱛᱮ ᱥᱮ ᱵᱞᱚᱠ ᱞᱮᱵᱮᱞ ᱠᱚᱨᱮ, ᱟᱨᱦᱚᱸ ᱠᱤ ᱮᱴᱟᱜ ᱮᱴᱟᱜ ᱡᱟᱭᱜᱟ ᱨᱮ ᱱᱤᱝᱠᱟᱹ ᱴᱨᱮᱱᱤᱝ ᱪᱟᱞᱟᱜ ᱠᱟᱱᱟ? ᱵᱟᱝ, ᱱᱚᱣᱟ ᱫᱚ ᱵᱟᱝ ᱧᱮᱞᱚᱜ ᱠᱟᱱᱟ᱾ ᱢᱟᱱᱮ ᱱᱚᱰᱮ ᱮᱠᱢᱟᱛᱨᱚ, ᱦᱮᱸ, ᱢᱮᱫᱽᱱᱤᱯᱩᱨ ᱥᱟᱵ ᱰᱤᱵᱷᱤᱡᱚᱱ ᱨᱮᱯᱷᱟᱨᱤ ᱮᱥᱳᱥᱤᱭᱮᱥᱚᱱ ᱡᱟᱦᱟᱸ ᱢᱮᱱᱟᱜᱼᱟ᱾ ᱢᱮᱱᱟᱜᱼᱟ, ᱚᱱᱟᱨᱮ ᱱᱩᱠᱩ ᱞᱮ ᱯᱚᱨᱤᱠᱠᱷᱟ ᱨᱮ ᱯᱟᱥ ᱠᱟᱜ ᱵᱤᱱᱤᱰ ᱨᱮ, ᱟᱫᱚ ᱱᱩᱠᱩ ᱡᱟᱛᱮ ᱱᱟᱯᱟᱭ ᱛᱮ ᱡᱟᱦᱟᱸ ᱠᱷᱮᱞᱳᱰ ᱠᱚ ᱪᱟᱪᱞᱟᱣ ᱫᱟᱲᱮᱭᱟᱜ, ᱚᱱᱟᱞᱮ ᱛᱮᱭᱟᱨ ᱠᱟᱛᱮ ᱟᱞᱮ ᱢᱚᱴᱟᱢᱩᱴᱤ ᱩᱱᱠᱩ ᱢᱟᱱᱮ ᱠᱩᱲᱟᱹᱭ ᱥᱟᱠᱟᱢ ᱞᱮ ᱮᱢᱟ ᱠᱚᱣᱟ ᱟᱨᱠᱤ᱾ ᱟᱪᱪᱷᱟ, ᱟᱪᱪᱷᱟ, ᱟᱪᱪᱷᱟ᱾ ᱢᱟᱱᱮ ᱥᱤᱫ ᱥᱟᱠᱟᱢ, ᱥᱟᱨᱴᱤᱯᱷᱤᱠᱮᱴ ᱡᱟᱦᱟᱸ ᱵᱚᱱ ᱮᱢᱟ ᱠᱚᱣᱟ᱾ ᱦᱮᱸ᱾ ᱟᱪᱪᱷᱟ, ᱚᱸᱰᱮ ᱡᱟᱦᱟᱸ ᱛᱤᱱᱟᱹᱜ ᱜᱟᱱ ᱱᱤᱛᱚᱜ ᱴᱨᱮᱱᱤᱝ ᱠᱚ ᱦᱟᱛᱟᱣ ᱮᱫᱟ ᱟᱯᱮ ᱱᱚᱣᱟ ᱨᱮᱯᱷᱟᱨᱤ ᱮᱥᱳᱥᱤᱭᱮᱥᱚᱱ ᱯᱟᱦᱴᱟ ᱠᱷᱚᱱᱟᱜ, ᱡᱟᱦᱟᱸᱭ ᱵᱟᱹᱵᱩ ᱛᱟᱠᱚ ᱥᱮ ᱡᱟᱦᱟᱸᱭ ᱢᱟᱹᱭ ᱛᱟᱠᱚ ᱴᱨᱮᱱᱤᱝ ᱠᱚ ᱦᱟᱛᱟᱣ ᱫᱟᱠᱚ, ᱱᱩᱠᱩ ᱡᱩᱫᱤ ᱱᱚᱰᱮ ᱠᱷᱚᱱ ᱴᱨᱮᱱᱤᱝ ᱦᱟᱛᱟᱣ ᱠᱟᱛᱮ ᱦᱟᱯᱮᱱ ᱫᱤᱱ ᱱᱚᱣᱟ ᱠᱚ ᱤᱫᱤ ᱠᱟᱛᱮ ᱟᱠᱚᱣᱟᱜ ᱠᱮᱨᱤᱭᱟᱨ ᱠᱤ, ᱢᱟᱱᱮ, ᱟᱠᱚᱣᱟᱜ, ᱢᱟᱱᱮ ᱦᱟᱯᱮᱱ ᱫᱤᱱ ᱡᱟᱦᱟᱸ ᱱᱟᱦᱞᱟ ᱛᱩᱢᱟᱹᱞ ᱨᱮᱱᱟᱜ ᱡᱟᱦᱟᱸ ᱡᱤᱱᱤᱥ ᱵᱚᱱ ᱧᱮᱞᱟ, ᱵᱟᱝ, ᱡᱮᱠᱳᱱᱳ ᱦᱚᱲ ᱜᱮ ᱢᱤᱫᱴᱟᱝ ᱱᱟᱦᱞᱟ ᱛᱩᱢᱟᱹᱞ ᱥᱮ ᱠᱮᱨᱤᱭᱟᱨ ᱨᱮᱱᱟᱜ ᱢᱤᱫᱴᱟᱝ ᱵᱚᱱ ᱩᱭᱦᱟᱹᱨ ᱵᱷᱟᱵᱽᱱᱟᱭ ᱜᱮᱭᱟ, ᱱᱚᱣᱟ ᱛᱮᱠᱤ ᱟᱠᱚᱣᱟᱜ ᱱᱤᱝᱠᱟᱹᱱᱟᱜ ᱠᱚ ᱴᱷᱟᱲᱚ ᱜᱚᱴᱟ ᱫᱟᱲᱮᱭᱟᱜᱼᱟ? ᱦᱮᱸ, ᱱᱚᱣᱟ ᱫᱚ ᱟᱹᱰᱤ, ᱢᱟᱱᱮ, ᱢᱤᱫᱴᱟᱝ ᱟᱠᱚ ᱡᱟᱦᱟᱸ ᱠᱚ ᱵᱟᱠᱚ ᱨᱮᱯᱷᱟᱨᱤ ᱠᱟᱛᱮ ᱠᱚ ᱤᱭᱟᱹ ᱫᱟᱲᱮᱭᱟᱜᱼᱟ, ᱱᱚᱣᱟ ᱪᱮᱛᱟᱱ ᱞᱮᱵᱮᱞ ᱨᱮ ᱟᱨ ᱥᱤᱭᱟᱨᱤ ᱱᱮᱥᱱᱮᱞ, ᱦᱮᱸ, ᱚᱸᱰᱮ ᱠᱚ ᱪᱟᱞᱟᱣ ᱫᱟᱲᱮᱭᱟᱜᱼᱟ ᱠᱚ᱾ ᱟᱨ ᱟᱹᱛᱩ ᱫᱤᱥᱚᱢ ᱨᱮ ᱡᱟᱦᱟᱸ ᱠᱷᱮᱞᱳᱰ ᱠᱚ ᱦᱩᱭᱩᱜ ᱠᱟᱱᱟ, ᱡᱩᱫᱤ ᱪᱟᱹᱠᱨᱤ ᱵᱟᱹᱠᱨᱤ ᱦᱚᱭᱛᱳ ᱵᱟᱠᱚ ᱧᱟᱢᱟ᱾ ᱦᱳᱭ, ᱦᱳᱭ, ᱦᱳᱭ᱾ ᱟᱫᱚ ᱚᱱᱟ ᱟᱹᱛᱩ ᱫᱤᱥᱚᱢ ᱨᱮ ᱡᱟᱦᱟᱸ ᱥᱟᱱᱛᱟᱲ ᱴᱚᱞᱟ ᱵᱟ ᱫᱤᱠᱩ ᱴᱚᱞᱟ ᱡᱟᱦᱟᱸ ᱜᱮ ᱠᱷᱮᱞ ᱦᱩᱭᱩᱜ ᱠᱟᱱᱟ, ᱦᱳᱭ, ᱱᱮᱛᱟᱨ ᱢᱟ ᱯᱨᱚᱛᱤ ᱡᱟᱭᱜᱟ ᱨᱮ ᱠᱷᱮᱞ ᱦᱩᱭᱩᱜ ᱠᱟᱱᱟ᱾ ᱟᱫᱚ ᱚᱸᱰᱮ ᱜᱮ ᱚᱸᱰᱮ ᱠᱷᱮᱞ ᱥᱤᱡᱤᱱ ᱨᱮ ᱟᱠᱚ ᱢᱚᱴᱟᱢᱩᱴᱤ ᱟᱠᱚ ᱠᱤᱪᱷᱩ ᱨᱮᱯᱷᱟᱨᱤ ᱤᱭᱟᱹ ᱠᱟᱛᱮ ᱟᱠᱚ ᱢᱚᱴᱟᱢᱩᱴᱤ ᱠᱤᱪᱷᱩ ᱟᱨᱡᱟᱣ ᱨᱮᱱᱟᱜ ᱥᱩᱡᱳᱜᱽ ᱠᱚ ᱧᱟᱢᱟ ᱟᱨᱠᱤ᱾ ᱟᱪᱪᱷᱟ, ᱱᱚᱜᱼᱚᱭ ᱱᱤᱛᱚᱜ ᱡᱟᱦᱟᱸ ᱞᱮᱠᱟ ᱱᱚᱰᱮ ᱨᱮᱯᱷᱟᱨᱤ ᱴᱨᱮᱱᱤᱝ ᱯᱮ ᱮᱢᱟ ᱠᱚ ᱠᱟᱱᱟ, ᱟᱫᱚ ᱦᱚᱸᱜᱼᱚ ᱱᱟ ᱴᱨᱮᱱᱤᱝ ᱡᱩᱫᱤ ᱢᱤᱫᱴᱟᱝ ᱡᱟᱦᱟᱸᱭ ᱱᱟᱣᱟ ᱜᱤᱫᱽᱨᱟᱹ, ᱡᱟᱦᱟᱸ ᱟᱹᱛᱩ ᱫᱤᱥᱚᱢ ᱠᱚᱨᱮ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱨᱮᱯᱷᱟᱨᱤ ᱴᱨᱮᱱᱤᱝ ᱞᱟᱹᱜᱤᱫ, ᱢᱟᱱᱮ, ᱴᱨᱮᱱᱤᱝ ᱦᱟᱛᱟᱣ ᱥᱟᱱᱟᱭᱮ ᱠᱟᱱᱟ, ᱢᱮᱱᱠᱷᱟᱱ ᱴᱨᱮᱱᱤᱝ ᱦᱟᱛᱟᱣᱟᱭ ᱚᱠᱟᱨᱮ? ᱦᱚᱸᱜᱼᱚ ᱱᱤᱝᱠᱟᱹ, ᱟᱨ ᱟᱯᱮ ᱢᱟ ᱱᱚᱰᱮ ᱡᱟᱦᱟᱸ ᱞᱮᱠᱟ ᱴᱨᱮᱱᱤᱝ ᱮᱫ ᱠᱚᱣᱟ ᱯᱮ, ᱟᱫᱚ ᱱᱚᱜᱼᱚᱭ ᱡᱮ ᱴᱨᱮᱱᱤᱝ ᱦᱟᱛᱟᱣ ᱞᱟᱹᱜᱤᱫ, ᱢᱟᱱᱮ, ᱟᱯᱮ ᱴᱷᱮᱱ ᱴᱨᱮᱱᱤᱝ ᱦᱟᱛᱟᱣ ᱞᱟᱹᱜᱤᱫ ᱩᱱᱤ ᱪᱮᱫ ᱞᱮᱠᱟᱛᱮ ᱞᱟᱦᱟ ᱦᱮᱡ ᱞᱮᱱᱠᱷᱟᱱ ᱜᱮ ᱟᱯᱮ ᱴᱷᱮᱱ ᱴᱨᱮᱱᱤᱝ ᱮ ᱦᱟᱛᱟᱣ ᱫᱟᱲᱮᱭᱟᱜᱼᱟᱭ? ᱢᱟᱱᱮ, ᱪᱮᱫ ᱞᱮᱠᱟ ᱩᱱᱠᱩᱣᱟᱜ ᱡᱳᱜᱟᱡᱳᱜᱽ ᱟᱯᱮ? ᱡᱚᱠᱷᱚᱱ ᱜᱮ ᱟᱞᱮ ᱱᱚᱣᱟ ᱯᱨᱳᱜᱨᱟᱢ ᱡᱚᱠᱷᱚᱱ ᱞᱮ ᱥᱟᱵᱟ, ᱱᱚᱜᱼᱚᱭ ᱡᱮᱢᱚᱱ ᱮᱛᱚᱦᱚᱵ ᱟᱠᱟᱫ ᱞᱮ 2023, ᱱᱚᱣᱟ ᱫᱚ ᱟᱞᱮ ᱢᱟᱲᱟᱝ ᱠᱷᱚᱱᱟᱜ ᱜᱮ ᱢᱤᱫᱴᱟᱝ ᱱᱳᱴᱤᱥ ᱞᱮ ᱡᱟᱹᱨᱤᱭᱟ ᱡᱮ ᱟᱞᱮ ᱱᱤᱱᱟᱹᱜ ᱫᱤᱱ ᱠᱷᱚᱱᱟᱜ ᱴᱨᱮᱱᱤᱝ ᱮᱛᱚᱦᱚᱵᱚᱜ ᱛᱟᱞᱮᱭᱟ᱾ ᱟᱫᱚ ᱟᱞᱮ ᱫᱚ ᱢᱤᱫᱴᱟᱝ ᱥᱤᱥᱴᱮᱢ ᱢᱮᱱᱟᱜ ᱛᱟᱞᱮᱭᱟ, ᱚᱱᱟ ᱯᱷᱨᱚᱢ ᱨᱮ, ᱢᱟᱱᱮ, ᱮᱰᱢᱤᱥᱚᱱ ᱞᱮᱠᱟ ᱢᱤᱫᱴᱟᱝ ᱵᱮᱯᱟᱨ ᱢᱮᱱᱟᱜ ᱛᱟᱞᱮᱭᱟ᱾ ᱯᱷᱚᱨᱢ ᱯᱷᱤᱞᱟᱯ ᱦᱩᱭᱩᱜᱼᱟ᱾ ᱯᱷᱚᱨᱢ ᱯᱷᱤᱞᱟᱯ ᱦᱩᱭ ᱞᱮᱱᱠᱷᱟᱱ ᱜᱮ ᱟᱫᱚ ᱚᱱᱟ ᱡᱚᱛᱚ ᱯᱩᱨᱟᱹ ᱴᱳᱴᱟᱞ ᱡᱚᱠᱷᱚᱱ ᱮᱰᱨᱮᱥ ᱯᱷᱮᱰᱨᱮᱥ ᱡᱚᱛᱚ ᱧᱟᱢ ᱠᱮᱫ ᱛᱟᱭᱟᱞᱮ, ᱟᱫᱚ ᱢᱤᱫ ᱫᱤᱱ ᱛᱮᱫᱚ ᱵᱟᱝ ᱦᱩᱭᱩᱜᱼᱟ, ᱯᱨᱚᱥᱮᱥᱤᱝ ᱠᱟᱛᱮ ᱦᱚᱭᱛᱳ 15 ᱫᱤᱱ ᱜᱟᱱ ᱥᱮ ᱢᱤᱫ ᱪᱟᱸᱫᱳ ᱜᱟᱱ ᱥᱩᱫᱷᱩ ᱮᱯᱞᱤᱠᱮᱥᱚᱱ ᱜᱮᱞᱮ ᱦᱟᱛᱟᱣ ᱠᱮᱫ ᱛᱟᱠᱚᱣᱟ᱾ ᱛᱟᱨᱯᱚᱨᱮ ᱧᱮᱞ ᱠᱮᱫᱟᱞᱮ ᱤᱱᱟᱹ ᱜᱮ ᱦᱩᱭᱱᱟ, ᱛᱟᱦᱚᱞᱮ ᱟᱫᱚ ᱢᱤᱫᱴᱟᱝ ᱞᱮ ᱰᱮᱴ ᱠᱮᱫ ᱛᱮ ᱟᱫᱚ ᱩᱱᱠᱩ ᱞᱮ ᱟᱫᱚᱞᱮ, ᱢᱟᱱᱮ, ᱱᱮᱛᱟᱨ ᱫᱚ ᱦᱳᱣᱟᱴᱥᱚᱯ ᱡᱩᱜᱽ ᱛᱟᱵᱚᱱ᱾ ᱟᱫᱚ ᱦᱳᱣᱟᱴᱥᱚᱯ ᱛᱮ ᱟᱫᱚᱞᱮ ᱵᱷᱮᱡᱟ ᱠᱚᱣᱟ ᱡᱮ ᱚᱢᱩᱠ ᱫᱤᱱ ᱠᱷᱚᱱᱟᱜ ᱴᱨᱮᱱᱤᱝ ᱦᱩᱭᱩᱜᱼᱟ, ᱱᱚᱝᱠᱟ ᱥᱟᱹᱛ ᱥᱟᱯᱲᱟᱣ ᱠᱟᱛᱮ᱾ ᱴᱨᱮᱱᱤᱝ ᱠᱤ ᱰᱟᱭᱨᱮᱠᱴ ᱦᱩᱭᱩᱜᱼᱟ ᱥᱮ ᱚᱱᱟ ᱞᱟᱦᱟ ᱨᱮ ᱢᱤᱫᱴᱟᱝ ᱯᱚᱨᱤᱠᱠᱷᱟ ᱱᱤᱝᱠᱟᱹ ᱡᱟᱦᱟᱸ ᱦᱩᱭᱩᱜᱼᱟ ᱱᱤᱝᱠᱟᱹ? ᱵᱟᱝ, ᱱᱚᱣᱟ ᱫᱚ ᱯᱳᱭᱞᱳ ᱟᱜᱮ ᱴᱨᱮᱱᱤᱝ ᱤᱭᱟᱹ ᱟᱞᱮ ᱱᱚᱣᱟ ᱫᱚ ᱴᱨᱮᱱᱤᱝ ᱠᱞᱟᱥ ᱦᱟᱛᱟᱣ ᱠᱟᱛᱮ ᱡᱮ ᱟᱠᱚ ᱯᱩᱨᱟᱹ ᱯᱷᱤᱴᱱᱮᱥ ᱞᱮ ᱛᱮᱭᱟᱨ ᱛᱟᱠᱚᱣᱟ, ᱦᱮᱸ, ᱨᱤᱴᱤᱱ ᱟᱨ ᱵᱷᱟᱭᱵᱟ ᱴᱟᱭᱵᱟ ᱠᱟᱛᱮ᱾ ᱟᱫᱚ ᱚᱱᱟ ᱜᱮ ᱱᱩᱠᱩ ᱮᱴᱟᱜ ᱮᱴᱟᱜ ᱥᱟᱵ ᱰᱤᱵᱷᱤᱥᱚᱱ ᱫᱚ ᱵᱟᱝ ᱧᱮᱞᱚᱜ ᱠᱟᱱᱟ᱾ ᱟᱞᱮ ᱪᱮ ᱡᱮ ᱢᱮᱫᱽᱱᱤᱯᱩᱨ ᱥᱟᱵ ᱰᱤᱵᱷᱤᱥᱚᱱ ᱡᱟᱦᱟᱸ ᱨᱮᱯᱷᱟᱨᱤ ᱮᱥᱳᱥᱤᱭᱮᱥᱚᱱ, ᱩᱱᱠᱩ ᱴᱨᱮᱱᱤᱝ ᱠᱟᱛᱮ ᱴᱨᱮᱱᱟᱨ ᱦᱮᱱᱟᱜ ᱛᱟᱞᱮᱭᱟ ᱟᱹᱰᱤ ᱢᱤᱫᱴᱟᱝ ᱱᱮᱥᱱᱟᱞ ᱨᱮᱯᱷᱟᱨᱤ, ᱦᱮᱸ, ᱢᱟᱱᱚᱛᱟᱱ ᱚᱥᱤᱛ ᱫᱚᱛᱛᱚ ᱢᱮᱱᱟᱭᱟ, ᱟᱨᱦᱚᱸ ᱦᱮᱱᱟᱜ ᱠᱚᱣᱟ᱾ ᱟᱫᱚ ᱩᱱᱠᱩ ᱜᱮ ᱱᱟᱠᱷᱟᱡ ᱱᱚᱰᱮ ᱥᱤᱱᱤᱭᱟᱨ ᱯᱟᱨᱥᱮᱱ ᱦᱤᱥᱟᱹᱵ ᱛᱮ ᱩᱱᱠᱩ ᱴᱨᱮᱱᱤᱝ ᱠᱟᱛᱮ ᱮᱵᱟᱨ ᱟᱫᱚ ᱡᱚᱠᱷᱚᱱ ᱟᱫᱚ ᱢᱤᱫᱽᱱᱟᱯᱩᱨ ᱰᱤᱥᱴᱨᱤᱠᱴ ᱨᱮᱯᱷᱟᱨᱤ ᱮᱥᱳᱥᱤᱭᱮᱥᱚᱱ ᱡᱮᱞᱟ ᱨᱮ ᱟᱫᱚ ᱩᱱᱠᱩ ᱚᱸᱰᱮ ᱟᱞᱮ ᱱᱚᱰᱮ ᱠᱷᱚᱱᱟᱜ ᱞᱮ, ᱢᱟᱱᱮ, ᱯᱷᱚᱨᱣᱟᱨᱰ ᱠᱚᱣᱟᱞᱮ, ᱟᱫᱚ ᱚᱸᱰᱮ ᱜᱮ ᱮᱠᱡᱟᱢ ᱠᱚ ᱮᱢᱟ᱾ ᱟᱪᱪᱷᱟ, ᱱᱤᱛᱚᱜ ᱱᱮ ᱦᱟᱹᱵᱤᱡ ᱛᱮ ᱱᱚᱰᱮ ᱢᱟ ᱟᱵᱚ ᱥᱟᱱᱟᱢ ᱡᱟᱭᱜᱟ ᱨᱮᱵᱚᱱ ᱵᱟᱲᱟᱭ ᱜᱮᱭᱟ ᱡᱮ ᱫᱤᱠᱩ ᱜᱤᱫᱽᱨᱟᱹ ᱠᱚ ᱟᱹᱰᱤ ᱛᱮᱫ ᱥᱟᱱᱟᱢ ᱡᱟᱭᱜᱟ ᱨᱮᱠᱚ ᱞᱟᱦᱟᱜ ᱠᱟᱱᱟ ᱠᱚ᱾ ᱢᱮᱱᱠᱷᱟᱱ ᱱᱚᱣᱟ ᱴᱨᱮᱱᱤᱝ ᱮᱥᱳᱥᱤᱭᱮᱥᱚᱱ ᱨᱮ, ᱡᱟᱦᱟᱸ ᱟᱯᱮ ᱱᱚᱣᱟ ᱨᱮᱯᱷᱟᱨᱤ ᱴᱨᱮᱱᱤᱝ ᱮᱥᱳᱥᱤᱭᱮᱥᱚᱱ ᱨᱮ, ᱱᱚᱰᱮ ᱠᱤ ᱱᱮ ᱦᱟᱹᱵᱤᱡ ᱛᱮ ᱱᱤᱝᱠᱟᱹᱱ ᱥᱟᱱᱛᱟᱲ ᱠᱚᱲᱟ ᱜᱤᱫᱽᱨᱟᱹ ᱵᱟᱝ ᱠᱩᱲᱤ ᱜᱤᱫᱽᱨᱟᱹ ᱠᱚ ᱞᱟᱦᱟ ᱦᱮᱡ ᱟᱠᱟᱱᱟ ᱠᱚ? ᱦᱮᱸ, ᱢᱮᱱᱟᱜ ᱠᱚᱣᱟ᱾ ᱟᱵᱚ ᱢᱟᱱᱮ ᱠᱳᱞᱠᱟᱛᱟ ᱨᱮ ᱡᱟᱦᱟᱸᱭ ᱫᱮᱵᱟᱥᱤᱥ ᱢᱟᱱᱰᱤ ᱠᱷᱮᱞ ᱦᱚᱪᱚᱭᱮᱫ ᱛᱟᱵᱚᱱᱟ, ᱟᱪᱪᱷᱟ, ᱟᱪᱪᱷᱟ᱾ ᱩᱱᱠᱩ ᱱᱮᱥᱱᱟᱞ ᱨᱮᱯᱷᱟᱨᱤ ᱠᱟᱱᱟᱭ᱾ ᱟᱪᱪᱷᱟ᱾ ᱛᱟᱨᱯᱚᱨᱮ ᱨᱟᱡᱮᱥ ᱦᱟᱸᱥᱫᱟ ᱢᱮᱱᱟᱭ ᱛᱟᱵᱚᱱᱟ, ᱨᱟᱡᱮᱥ ᱦᱟᱸᱥᱫᱟ, ᱠᱩᱲᱤ ᱦᱚᱯᱚᱱ ᱢᱟᱦᱤ ᱴᱩᱰᱩ ᱢᱮᱱᱟᱭ ᱠᱚᱣᱟ᱾ ᱟᱵᱚ ᱰᱤᱥᱴᱨᱤᱠᱴ ᱨᱮ ᱵᱟᱝ ᱠᱟᱱ ᱨᱮᱦᱚᱸ, ᱢᱟᱱᱮ ᱟᱵᱚᱨᱮᱱ ᱢᱟᱱᱮ ᱦᱳᱭ, ᱥᱟᱱᱛᱟᱲ᱾ ᱥᱟᱱᱛᱟᱲ ᱠᱟᱱ ᱟᱨ ᱱᱮᱥ ᱚᱱᱟ ᱱᱮᱥᱱᱟᱞ ᱨᱮᱯᱷᱟᱨᱤ ᱠᱟᱱᱟᱭ᱾ ᱦᱳᱭ, ᱦᱳᱭ᱾ ᱦᱮᱸ, ᱦᱚᱯᱱᱟ ᱦᱟᱸᱥᱫᱟ᱾ ᱦᱚᱯᱱᱟ ᱢᱩᱨᱢᱩ᱾ ᱦᱚᱯᱱᱟ ᱢᱩᱨᱢᱩ ᱟᱵᱚ ᱞᱟᱞᱜᱚᱲ ᱨᱤᱱᱤᱡ᱾ ᱟᱵᱚ ᱡᱮᱞᱟ ᱨᱤᱱᱤᱡ᱾ ᱟᱵᱚ ᱵᱟᱝ, ᱟᱵᱚ ᱡᱷᱟᱲᱜᱨᱟᱢ ᱜᱮ ᱯᱟᱲᱟᱜ ᱠᱟᱱᱟ᱾ ᱡᱷᱟᱲᱜᱨᱟᱢ᱾ ᱠᱤᱱᱛᱩ ᱩᱱᱤ ᱫᱚ ᱱᱚᱣᱟ ᱤᱭᱟᱹ ᱠᱷᱚᱱᱟᱜ ᱜᱮ ᱯᱷᱟᱥᱴ ᱩᱱ ᱚᱠᱛᱚ ᱨᱮᱫᱚ ᱱᱚᱣᱟ ᱡᱮᱞᱟ ᱜᱮ ᱛᱟᱦᱮᱸ ᱠᱟᱱᱟ᱾ ᱛᱟᱦᱮᱸ ᱞᱮᱱᱟ, ᱦᱮᱸ᱾ ᱱᱚᱣᱟ ᱡᱮᱞᱟ ᱨᱮᱜᱮ ᱛᱟᱦᱮᱸ ᱠᱟᱱᱟ᱾ ᱦᱳᱭ, ᱟᱫᱚ ᱦᱚᱸᱜᱼᱚ ᱱᱤᱝᱠᱟᱹ ᱢᱟᱱᱮ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱱᱤᱛᱚᱜ ᱨᱮᱯᱷᱟᱨᱤ, ᱡᱟᱦᱟᱸ ᱱᱚᱣᱟ ᱴᱨᱮᱱᱤᱝ ᱦᱩᱭᱩᱜ ᱠᱟᱱᱟ, ᱵᱟᱝ, ᱨᱮᱯᱷᱟᱨᱤ ᱠᱚ ᱡᱟᱦᱟᱸᱭ ᱠᱚ ᱴᱨᱮᱱᱤᱝ ᱞᱟᱹᱜᱤᱫᱚᱜ ᱠᱟᱱᱟ, ᱱᱩᱠᱩ ᱠᱚᱣᱟᱜ ᱤᱫᱤ ᱠᱟᱛᱮ ᱡᱟᱦᱟᱸ ᱞᱮᱠᱟ ᱜᱚᱢᱠᱮ ᱛᱟᱹᱠᱤᱱ ᱠᱟᱛᱷᱟ ᱠᱤᱱ ᱞᱟᱹᱭ ᱠᱮᱫᱟ, ᱟᱹᱰᱤ ᱱᱟᱯᱟᱭ ᱫᱟᱢᱟᱱ ᱠᱟᱛᱷᱟ ᱠᱤᱱ ᱞᱟᱹᱭ ᱠᱮᱫᱟ ᱠᱤᱱ᱾ ᱟᱨ ᱚᱱᱟ ᱥᱟᱶ ᱥᱟᱶᱛᱮ ᱱᱤᱛᱚᱜ ᱡᱟᱦᱟᱸ ᱞᱮᱠᱟ ᱱᱚᱣᱟ ᱡᱟᱭᱜᱟ ᱨᱮ ᱡᱟᱦᱟᱸ ᱠᱚ ᱦᱮᱡ ᱥᱮᱴᱮᱨ ᱥᱟᱱᱟᱭᱮᱫ ᱯᱮᱭᱟ, ᱪᱮᱫ ᱞᱮᱠᱟᱛᱮ ᱜᱚᱢᱠᱮ ᱠᱤᱱ ᱞᱟᱹᱭ ᱠᱮᱫᱟ, ᱱᱤᱝᱠᱟᱹ ᱵᱷᱟᱵᱛᱮ ᱱᱚᱰᱮ ᱦᱮᱡ ᱜᱟᱱᱚᱜᱼᱟ, ᱱᱤᱝᱠᱟᱹ ᱵᱷᱟᱵᱛᱮ ᱟᱯᱮ ᱚᱸᱰᱮ ᱯᱷᱚᱞᱳᱭ ᱛᱟᱵᱚᱱ ᱯᱮ, ᱦᱟᱯᱮᱱ ᱫᱤᱱ ᱨᱮ ᱡᱟᱦᱟᱸᱭ ᱠᱚ ᱡᱩᱫᱤ ᱯᱮ ᱦᱤᱡᱩᱜ ᱛᱟᱵᱚᱱ ᱠᱷᱟᱱ᱾ ᱟᱨ ᱚᱱᱟ ᱥᱟᱶ ᱥᱟᱶᱛᱮ ᱱᱤᱛᱚᱜ ᱥᱩᱫᱷᱩ ᱴᱨᱮᱱᱤᱝ ᱠᱟᱛᱮ ᱡᱮ ᱟᱛᱳ ᱫᱤᱥᱚᱢ ᱨᱮ ᱠᱷᱮᱞ ᱨᱮᱱᱟᱜ ᱪᱟᱱᱥ ᱯᱮ ᱧᱟᱢᱟ ᱥᱮ ᱠᱷᱮᱞ ᱦᱚᱪᱚ ᱨᱮᱱᱟᱜ ᱪᱟᱱᱥ ᱯᱮ ᱧᱟᱢᱟ, ᱱᱚᱣᱟ ᱫᱚ ᱵᱟᱝᱟ᱾ ᱢᱟᱨᱟᱝ ᱢᱟᱨᱟᱝ ᱴᱷᱟᱶ ᱠᱚᱨᱮ, ᱡᱟᱦᱟᱸ ᱞᱮᱠᱟ ᱧᱩᱛᱩᱢ ᱠᱚᱠᱤᱱ ᱞᱟᱹᱭ ᱠᱮᱫ ᱛᱟᱠᱚ, ᱱᱩᱠᱩ ᱠᱚ ᱢᱟᱨᱟᱝ ᱢᱟᱨᱟᱝ ᱴᱷᱟᱶ ᱠᱚᱨᱮ ᱠᱚ ᱪᱟᱞᱟᱣ ᱠᱟᱱᱟ ᱠᱚ, ᱛᱮᱦᱮᱧ ᱠᱳᱞᱠᱟᱛᱟ ᱨᱮᱱᱟᱜ ᱢᱟᱨᱟᱝ ᱢᱟᱨᱟᱝ ᱜᱨᱟᱣᱩᱱᱰ ᱠᱚᱨᱮ ᱠᱚ ᱠᱷᱮᱞ ᱦᱚᱪᱚᱭ ᱫᱟᱠᱚ᱾ ᱱᱤᱝᱠᱟᱹᱱᱟᱜ ᱡᱟᱭᱜᱟ ᱠᱚᱨᱮ ᱟᱵᱚ ᱦᱟᱯᱮᱱ ᱫᱤᱱ ᱨᱮ ᱥᱩᱡᱳᱜᱽ ᱵᱚᱱ ᱧᱟᱢ ᱫᱟᱲᱮᱭᱟᱜᱼᱟ᱾ ᱟᱨ ᱡᱟᱦᱟᱸᱭ ᱠᱚ ᱱᱤᱭᱟᱹ ᱤᱫᱤ ᱠᱟᱛᱮ ᱟᱜᱽᱨᱚᱦᱚ ᱦᱮᱱᱟᱜ ᱛᱟᱯᱮᱭᱟ, ᱱᱚᱰᱮ ᱡᱟᱦᱟᱸᱭ ᱢᱮᱫᱽᱱᱤᱯᱩᱨ ᱥᱚᱫᱚᱨ ᱢᱚᱦᱚᱠᱩᱢᱟ ᱨᱮᱯᱷᱟᱨᱤ ᱮᱥᱳᱥᱤᱭᱮᱥᱚᱱ ᱢᱮᱱᱟᱜᱼᱟ, ᱱᱩᱠᱩ ᱥᱟᱶ ᱯᱮ ᱡᱳᱜᱟᱡᱳᱜᱽ ᱫᱟᱲᱮᱭᱟᱜᱼᱟ᱾ ᱟᱨ ᱱᱩᱠᱩ ᱠᱚ ᱥᱟᱶ ᱡᱳᱜᱟᱡᱳᱜᱽ ᱠᱟᱛᱮ ᱱᱚᱰᱮᱱ ᱜᱚᱢᱠᱮ ᱠᱚ ᱢᱮᱱᱟᱜ ᱠᱚᱣᱟ, ᱟᱹᱰᱤ ᱢᱟᱹᱱᱟᱱ ᱜᱚᱢᱠᱮ ᱠᱚ, ᱟᱹᱰᱤ ᱢᱟᱨᱟᱝ ᱢᱟᱨᱟᱝ ᱞᱟᱹᱴᱷᱩᱣᱟᱱ ᱜᱚᱢᱠᱮ ᱠᱚ ᱢᱮᱱᱟᱜ ᱠᱚᱣᱟ, ᱱᱩᱠᱩ ᱟᱹᱰᱤ ᱱᱟᱯᱟᱭ ᱛᱮ ᱱᱚᱰᱮ ᱴᱨᱮᱱᱤᱝ ᱠᱚ ᱮᱢᱚᱜ ᱠᱟᱱᱟ᱾ ᱟᱪᱪᱷᱟ ᱜᱚᱢᱠᱮ, ᱚᱸᱰᱮ ᱡᱟᱦᱟᱸ ᱞᱮᱠᱟ ᱴᱨᱮᱱᱤᱝ ᱯᱮ ᱮᱢᱟ ᱠᱚ ᱠᱟᱱᱟ, ᱱᱚᱣᱟ ᱴᱨᱮᱱᱤᱝ ᱫᱚ ᱪᱮᱫ ᱞᱮᱠᱟ, ᱯᱨᱮᱠᱴᱤᱠᱮᱞ ᱥᱮ ᱛᱷᱤᱭᱳᱨᱤ? ᱯᱨᱮᱠᱴᱤᱠᱮᱞ ᱛᱷᱤᱭᱳᱨᱤ ᱵᱟᱱᱟᱨ ᱜᱮ᱾ ᱵᱟᱱᱟᱨ ᱜᱮ? ᱵᱟᱱᱟᱨ ᱜᱮ᱾ ᱦᱳᱭ, ᱛᱤᱱᱟᱹᱜ ᱫᱤᱱ ᱠᱟᱛᱮ ᱱᱤᱝᱠᱟᱹ ᱯᱨᱮᱠᱴᱤᱠᱮᱞ ᱵᱟᱝ ᱛᱷᱤᱭᱳᱨᱤ ᱦᱩᱭᱩᱜᱼᱟ ᱱᱤᱝᱠᱟᱹ? ᱟᱨ ᱢᱟᱱᱮ ᱯᱳᱭᱞᱳ ᱫᱚ ᱟᱞᱮ ᱫᱚ ᱢᱟᱱᱮ ᱱᱤᱛᱚᱜ ᱫᱚ ᱪᱮᱫ ᱞᱮᱠᱟ ᱞᱮ ᱞᱟᱹᱭᱟ, ᱱᱚᱜᱼᱚᱭ ᱟᱵᱚ ᱡᱟ ᱱᱤᱛᱚᱜ ᱥᱤᱛᱩᱝ ᱜᱚᱨᱚᱢ ᱡᱟ ᱦᱩᱭᱩᱜ ᱠᱟᱱᱟ, ᱯᱨᱮᱠᱴᱤᱠᱮᱞ ᱫᱚ ᱴᱷᱤᱠ ᱢᱚᱛᱚ ᱫᱚ ᱵᱟᱞᱮ ᱠᱚᱨᱟᱣ ᱫᱟᱲᱮᱭᱟᱜ ᱠᱟᱱᱟ᱾ ᱱᱤᱛᱚᱜ ᱫᱚ ᱛᱷᱤᱭᱳᱨᱤ ᱪᱮᱛᱟᱱ ᱨᱮᱜᱮ ᱱᱤᱛᱚᱜ ᱫᱚ ᱜᱩᱨᱩᱛᱛᱚ ᱵᱮᱥᱤ ᱪᱟᱞᱟᱜ ᱠᱟᱱᱟ᱾ ᱟᱪᱪᱷᱟ, ᱛᱷᱤᱭᱳᱨᱤ ᱠᱤ ᱞᱟᱹᱠᱛᱤ ᱢᱮᱱᱟᱜᱼᱟ, ᱛᱷᱤᱭᱳᱨᱤ ᱠᱚᱨᱟᱣ ᱨᱮᱱᱟᱜ? ᱦᱮᱸ, ᱚᱵᱚᱥᱥᱳᱭ ᱞᱟᱹᱠᱛᱤ ᱢᱮᱱᱟᱜᱼᱟ᱾ ᱪᱮᱫ, ᱢᱟᱱᱮ ᱪᱮᱫ ᱞᱟᱹᱠᱛᱤ ᱪᱮᱫ ᱢᱮᱱᱟᱜᱼᱟ ᱚᱱᱟ ᱨᱮᱱᱟᱜ? ᱢᱟᱱᱮ ᱛᱷᱤᱭᱳᱨᱤ ᱨᱮᱱᱟᱜ ᱡᱮᱦᱮᱛᱩ ᱟᱢ ᱢᱤᱫᱴᱟᱝ ᱠᱷᱮᱞᱳᱰ ᱪᱟᱪᱟᱞ ᱞᱟᱹᱜᱤᱫ ᱛᱮ ᱡᱟᱦᱟᱸ ᱟᱢ ᱢᱟᱱᱮ ᱟᱹᱭᱤᱱ ᱠᱟᱹᱱᱩᱱ, ᱟᱪᱪᱷᱟ, ᱟᱪᱪᱷᱟ᱾ ᱡᱟᱦᱟᱸ ᱟᱢ ᱡᱩᱫᱤ ᱵᱟᱢ ᱵᱟᱲᱟᱭᱟ, ᱦᱳᱭ, ᱦᱳᱭ᱾ ᱦᱮᱸ, ᱛᱟᱦᱚᱞᱮ ᱚᱱᱟ ᱫᱚ ᱥᱚᱴᱷᱤᱠ ᱠᱟᱱᱟ ᱥᱮ ᱵᱟᱝ ᱠᱟᱱᱟ, ᱚᱱᱟ ᱫᱚ ᱟᱢ ᱥᱚᱴᱷᱤᱠ ᱞᱟᱹᱭ ᱦᱩᱭᱩᱜ ᱛᱟᱢᱟ᱾ ᱦᱳᱭ, ᱟᱨ ᱱᱚᱜᱼᱚᱭ ᱡᱮ ᱡᱟᱦᱟᱸ ᱞᱮᱠᱟ 4 ᱵᱚᱪᱷᱚᱨ ᱚᱱᱛᱚᱨ ᱚᱱᱛᱚᱨ ᱡᱟᱦᱟᱸ ᱞᱮᱠᱟ ᱢᱟᱱᱮ ᱵᱤᱥᱥᱚᱠᱟᱯ ᱠᱷᱮᱞᱳᱰ ᱠᱚ ᱦᱩᱭᱩᱜ ᱠᱟᱱ ᱛᱟᱵᱚᱱᱟ, ᱱᱚᱣᱟ ᱠᱷᱮᱞᱳᱰ ᱨᱮᱦᱚᱸ ᱟᱹᱰᱤ ᱟᱭᱢᱟ ᱚᱠᱛᱚ ᱨᱮ ᱟᱹᱰᱤ ᱟᱭᱢᱟ ᱢᱟᱱᱮ ᱪᱮᱧᱡᱽ ᱦᱚᱸᱵᱚᱱ ᱧᱮᱞ ᱫᱟᱵᱚᱱ᱾ ᱦᱮᱸ᱾ ᱚᱱᱟ ᱪᱮᱧᱡᱽ ᱠᱚᱦᱚᱸ ᱠᱤᱪᱷᱩ ᱱᱚᱰᱮ ᱯᱮ ᱥᱮᱬᱟ ᱟᱠᱚᱣᱟ᱾ ᱱᱚᱰᱮ ᱪᱮᱧᱡᱽ ᱟᱯᱰᱮᱴ ᱞᱟᱹᱭ ᱟᱠᱚᱣᱟ ᱠᱤᱪᱷᱩ ᱠᱤᱪᱷᱩ ᱱᱟᱣᱟ ᱱᱟᱣᱟ ᱠᱤᱪᱷᱩ ᱱᱤᱭᱚᱢ ᱠᱚ ᱟᱯᱰᱮᱴᱚᱜ ᱠᱟᱱᱟ, ᱱᱚᱣᱟ ᱠᱚ ᱯᱮ ᱥᱮᱬᱟ ᱟᱠᱚ ᱠᱟᱱᱟ᱾ ᱚᱵᱚᱥᱥᱳᱭ, ᱚᱵᱚᱥᱥᱳᱭ, ᱦᱮᱸ᱾ ᱟᱨ ᱢᱤᱫᱴᱟᱝ ᱱᱚᱰᱮ ᱠᱟᱹᱴᱤᱡ ᱞᱤᱧ ᱞᱟᱹᱭ ᱞᱮᱜᱮ, ᱱᱚᱜᱼᱚᱭ ᱢᱮᱫᱽᱱᱟᱯᱩᱨ ᱞᱤᱜᱽ ᱡᱚᱠᱷᱚᱱ ᱟᱨᱟᱢᱵᱷᱚᱜᱼᱟ, ᱟᱪᱪᱷᱟ᱾ ᱟᱞᱮ ᱯᱨᱚᱛᱤ ᱥᱮᱨᱢᱟ ᱜᱮ ᱱᱚᱣᱟ ᱥᱯᱳᱨᱴᱥ ᱠᱚᱢᱯᱞᱮᱠᱥ ᱨᱮ, ᱟᱞᱮ ᱡᱟᱭᱜᱟ ᱫᱚ ᱥᱚᱨᱴᱮᱡᱽ ᱜᱮ ᱛᱟᱞᱮᱭᱟ, ᱦᱳᱭ, ᱥᱯᱳᱨᱴᱥ ᱠᱚᱢᱯᱞᱮᱠᱥ ᱨᱮ, ᱵᱟᱠᱷᱟᱱ ᱟᱞᱮ ᱡᱟᱦᱟᱸᱭ ᱰᱤᱥᱴᱨᱤᱠᱴ ᱥᱮᱠᱨᱮᱴᱟᱨᱤ ᱢᱮᱱᱟᱭᱟ, ᱤᱱᱫᱨᱚᱡᱤᱛ ᱯᱟᱱᱤᱜᱨᱟᱦᱤ, ᱩᱱᱤ ᱚᱱᱟ, ᱢᱟᱱᱮ, ᱡᱟᱦᱟᱸ ᱟᱵᱚ ᱠᱮᱰᱤ ᱠᱚᱞᱮᱡᱽ ᱡᱟᱦᱟᱸ ᱵᱚᱱ ᱞᱟᱹᱭᱫᱟ, ᱦᱳᱭ, ᱦᱳᱭ᱾ ᱩᱱᱤᱭᱟᱜ ᱦᱚᱞ ᱨᱮ ᱢᱚᱴᱟᱢᱩᱴᱤ ᱜᱟᱞᱢᱟᱨᱟᱣ ᱴᱟᱞᱢᱟᱨᱟᱣ ᱠᱟᱛᱮ ᱚᱱᱟ ᱦᱚᱞ ᱨᱮ ᱢᱤᱫᱴᱟᱝ ᱥᱮᱢᱤᱱᱟᱨ ᱴᱮᱢᱤᱱᱟᱨ ᱞᱮ ᱮᱨᱮᱧᱡᱽᱢᱮᱱᱴᱟ᱾ ᱚᱱᱟ ᱥᱮᱢᱤᱱᱟᱨ ᱮᱨᱮᱧᱡᱽᱢᱮᱱᱴ ᱨᱮᱱᱟᱜ ᱠᱟᱨᱚᱱ ᱫᱚ ᱱᱚᱣᱟ, ᱢᱟᱱᱮ, ᱡᱟᱦᱟᱸ ᱛᱤᱱᱟᱹᱜ ᱞᱚ ᱠᱚ ᱟᱯᱰᱮᱴ ᱠᱟᱱᱟ, ᱟᱪᱪᱷᱟ, ᱟᱪᱪᱷᱟ᱾ ᱚᱱᱟ ᱠᱚ ᱠᱟᱹᱴᱤᱡ ᱵᱟᱲᱟᱭ᱾ ᱩᱱᱠᱩ ᱠᱟᱹᱴᱤᱡ ᱨᱤᱢᱟᱭᱤᱱᱰᱟᱨ ᱮᱢᱟ ᱠᱚ ᱦᱩᱭᱩᱜᱼᱟ᱾ ᱟᱪᱪᱷᱟ, ᱡᱮᱦᱮᱛᱩ ᱠᱷᱮᱞ ᱱᱟᱣᱟ ᱠᱟᱛᱮ ᱠᱷᱮᱞ ᱟᱨᱟᱢᱵᱷᱚᱜ ᱠᱟᱱᱟ ᱥᱮ, ᱦᱮᱸ, ᱱᱚᱣᱟ ᱞᱤᱜᱽ ᱦᱤᱡᱩᱜᱼᱟ, 23-24 ᱨᱮ ᱱᱚᱣᱟ ᱡᱟᱦᱟᱸ ᱞᱤᱜᱽ ᱦᱤᱡᱩᱜᱼᱟ, ᱠᱤᱪᱷᱩ ᱟᱭᱤᱱ ᱠᱟᱹᱱᱩᱱ ᱛᱚ ᱦᱟᱱᱛᱮ ᱱᱟᱛᱮ ᱠᱟᱱᱟ ᱥᱮ᱾ ᱦᱳᱭ, ᱚᱱᱟ ᱠᱚ ᱠᱟᱹᱴᱤᱡ ᱩᱱᱠᱩ ᱠᱟᱹᱴᱤᱡ ᱥᱚᱨᱚᱱ ᱟᱠᱚ ᱞᱟᱜᱟᱫ ᱛᱮ ᱚᱱᱟ ᱥᱮᱢᱤᱱᱟᱨ ᱫᱚᱞᱮ ᱢᱤᱫᱴᱟᱝ ᱞᱮ, ᱢᱟᱱᱮ, ᱞᱤᱜᱽ ᱠᱷᱮᱞ ᱟᱨᱟᱢᱵᱷᱚ ᱞᱟᱦᱟᱨᱮ ᱚᱱᱟ ᱫᱚᱞᱮ ᱯᱨᱚᱛᱛᱮᱠ ᱥᱮᱨᱢᱟ ᱞᱮ ᱠᱚᱨᱟᱣᱟ᱾ ᱟᱪᱪᱷᱟ, ᱱᱚᱜᱼᱚᱭ ᱡᱮ ᱟᱨ ᱢᱤᱫᱴᱟᱝ ᱡᱟᱦᱟᱸᱭ ᱠᱚ ᱨᱮᱯᱷᱟᱨᱤ ᱥᱟᱱᱟᱭᱮᱫ ᱠᱚᱣᱟ, ᱱᱩᱠᱩ ᱨᱮᱯᱷᱟᱨᱤ ᱞᱟᱹᱜᱤᱫ ᱛᱮ ᱱᱤᱛᱚᱜ ᱩᱱᱠᱩ ᱪᱮᱫ ᱞᱮᱠᱟᱱᱟᱜ ᱩᱱᱤ ᱟᱡ ᱴᱷᱮᱱ, ᱢᱟᱱᱮ, ᱱᱤᱝᱠᱟᱹᱱᱟᱜ ᱯᱷᱤᱴᱱᱮᱥ ᱛᱟᱦᱮᱸ ᱞᱮᱱ ᱛᱟᱭ ᱠᱷᱟᱱ ᱩᱱᱤ ᱨᱮᱯᱷᱟᱨᱤ ᱫᱟᱲᱮᱭᱟᱜᱼᱟᱭ, ᱩᱱᱤᱠᱟᱱᱟᱜ ᱡᱟᱦᱟᱱᱟᱜ ᱜᱮ ᱵᱟᱫᱽᱫᱷᱚᱵᱟᱫᱷᱚᱠᱚᱛᱟ ᱢᱮᱱᱟᱜᱼᱟ? ᱦᱮᱸ, ᱟᱫᱚ ᱱᱚᱣᱟ ᱫᱚ ᱡᱟᱦᱟᱸᱭ ᱢᱚᱴᱟᱢᱩᱴᱤ ᱩᱱᱠᱩ ᱫᱚ ᱠᱷᱮᱞᱳᱰᱤᱭᱟᱹ ᱠᱚ ᱵᱷᱟᱜᱮ ᱠᱚ ᱠᱷᱮᱞᱮᱫ ᱛᱟᱦᱮᱸ ᱠᱟᱱ, ᱦᱳᱭ, ᱦᱳᱭ᱾ ᱡᱟ ᱠᱷᱮᱞ ᱠᱟᱛᱮ ᱮᱵᱟᱨ ᱦᱚᱭᱛᱳ ᱱᱩᱭ ᱫᱚ ᱟᱫᱚ ᱵᱷᱟᱜᱮ ᱫᱚ ᱵᱟᱭ ᱠᱷᱮᱞ ᱫᱟᱲᱮᱭᱟᱜ ᱠᱟᱱᱟ, ᱟᱫᱚ ᱚᱱᱟ ᱠᱚᱫᱚ ᱨᱮᱯᱷᱟᱨᱤ ᱟᱜ ᱤᱱᱴᱟᱨᱮᱥᱴᱮᱰ ᱢᱮᱱᱟᱜ ᱛᱟᱭᱟ᱾ ᱦᱳᱭ, ᱦᱳᱭ᱾ ᱮᱵᱚᱝ ᱩᱱᱤ ᱵᱚᱰᱤ ᱯᱷᱤᱴᱱᱮᱥ ᱢᱚᱴᱟᱢᱩᱴᱤ ᱡᱟᱦᱟᱸ ᱛᱤᱱᱟᱹᱜ ᱫᱟᱲᱮᱭᱟᱜᱼᱟᱭ᱾ ᱫᱟᱲᱮᱭᱟᱜᱼᱟᱭ᱾ ᱦᱳᱭ᱾ ᱦᱮᱸ, ᱟᱫᱚ ᱩᱱᱠᱩ ᱜᱮ ᱱᱟᱠᱷᱟᱡ ᱩᱱᱠᱩ ᱫᱚ ᱞᱟᱦᱟ ᱤᱫᱤ ᱠᱟᱱᱟ ᱠᱚ ᱟᱨᱠᱤ᱾ ᱦᱮᱸ᱾ ᱛᱚ ᱱᱚᱰᱮ ᱜᱚᱢᱠᱮ ᱛᱟᱹᱠᱤᱱᱟᱜ ᱟᱹᱰᱤ ᱫᱟᱢᱟᱱ ᱠᱟᱛᱷᱟ ᱵᱚᱱ ᱟᱸᱡᱚᱢ ᱠᱮᱫᱟ, ᱡᱟᱦᱟᱸ ᱫᱚ ᱢᱮᱫᱽᱱᱤᱯᱩᱨ ᱥᱚᱫᱚᱨ ᱢᱚᱦᱚᱠᱩᱢᱟ ᱨᱮᱯᱷᱟᱨᱤ ᱮᱥᱳᱥᱤᱭᱮᱥᱚᱱ ᱨᱮᱱ ᱡᱟᱦᱟᱸᱭ ᱜᱚᱢᱠᱮ ᱠᱚᱵᱚᱱ ᱧᱟᱢᱮᱫ ᱠᱤᱱᱟ᱾ ᱟᱫᱚ ᱜᱚᱢᱠᱮ, ᱢᱩᱪᱟᱹᱫ ᱨᱮ ᱢᱤᱫᱴᱟᱝ ᱠᱩᱠᱞᱤ ᱛᱟᱦᱮᱱ ᱠᱟᱱᱟ, ᱱᱤᱛᱚᱜ ᱡᱟᱦᱟᱸ ᱱᱚᱣᱟ ᱮᱥᱳᱥᱤᱭᱮᱥᱚᱱ, ᱡᱟᱦᱟᱸ ᱢᱮᱫᱽᱱᱤᱯᱩᱨ ᱥᱚᱫᱚᱨ ᱢᱚᱦᱚᱠᱩᱢᱟ ᱨᱮᱯᱷᱟᱨᱤ ᱮᱥᱳᱥᱤᱭᱮᱥᱚᱱ ᱢᱮᱱᱟᱜ ᱯᱮᱭᱟ, ᱱᱚᱣᱟ ᱨᱮᱯᱷᱟᱨᱤ ᱮᱥᱳᱥᱤᱭᱮᱥᱚᱱ ᱨᱮ ᱛᱤᱱᱟᱹᱜ, ᱢᱟᱱᱮ ᱱᱤᱛᱚᱜ ᱛᱮ ᱥᱟᱱᱛᱟᱲ ᱛᱤᱱᱟᱹᱜ ᱜᱟᱱ ᱨᱮᱯᱷᱟᱨᱤ ᱠᱚ ᱢᱮᱱᱟᱜ ᱯᱮᱭᱟ ᱱᱤᱝᱠᱟᱹ? ᱱᱚᱰᱮ ᱫᱚ ᱫᱤᱠᱩ ᱠᱷᱚᱱ ᱫᱚ ᱠᱤᱱᱛᱩ ᱥᱟᱱᱛᱟᱲ ᱜᱤᱫᱽᱨᱟᱹ ᱜᱮ ᱵᱮᱥᱤ ᱢᱮᱱᱟᱜ ᱠᱚᱣᱟ᱾ ᱟᱨ ᱟᱵᱚᱣᱟᱜ ᱮᱞᱟᱠᱟ ᱫᱚ ᱵᱮᱥᱤ ᱢᱮᱱᱟᱜᱼᱟ ᱜᱳᱣᱟᱞᱛᱳᱲ, ᱥᱟᱞᱵᱚᱱᱤ᱾ ᱟᱪᱪᱷᱟ, ᱟᱪᱪᱷᱟ᱾ ᱚᱱᱟ ᱡᱳᱱ ᱨᱮᱱ ᱜᱮ ᱵᱮᱥᱤ ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱟᱵᱮᱱ ᱠᱷᱚᱡᱽ ᱦᱟᱛᱟᱣ ᱠᱟᱛᱮ ᱵᱤᱱ ᱧᱮᱞ ᱫᱟᱲᱮᱭᱟᱜᱼᱟ᱾ ᱜᱳᱣᱟᱞᱛᱳᱲ, ᱥᱟᱞᱵᱚᱱᱤ, ᱟᱢᱞᱟᱥᱩᱱᱤ, ᱜᱚᱲᱵᱮᱛᱟ, ᱟᱵᱚ ᱚᱱᱟ ᱠᱚᱨᱮᱱ ᱜᱮ ᱥᱟᱱᱛᱟᱲ ᱜᱤᱫᱽᱨᱟᱹ ᱠᱚ᱾ ᱟᱫᱚ ᱟᱵᱚ ᱥᱟᱱᱛᱟᱲ ᱜᱤᱫᱽᱨᱟᱹ ᱫᱚ ᱠᱟᱹᱴᱤᱡ ᱚᱨᱛᱷᱚᱱᱳᱭᱛᱤᱠ ᱥᱚᱢᱚᱥᱥᱟ ᱠᱚ ᱢᱮᱱᱟᱜ ᱛᱟᱵᱚᱱᱟ ᱛᱚ, ᱟᱹᱰᱤ ᱠᱟᱹᱴᱤᱡ ᱦᱚᱭᱛᱳ ᱡᱟᱦᱟᱸᱭ ᱤᱪᱪᱷᱟᱹ ᱢᱮᱱᱟᱜ ᱛᱟᱭ ᱨᱮᱦᱚᱸ ᱵᱟᱭ ᱦᱮᱡ ᱫᱟᱲᱮᱭᱟᱜᱼᱟ᱾ ᱛᱚᱵᱮ ᱚᱱᱠᱟᱱ ᱠᱚ ᱟᱹᱰᱤ ᱜᱮ ᱱᱩᱠᱤᱱ ᱡᱮᱢᱚᱱ ᱥᱟᱹᱨᱤ ᱠᱟᱛᱷᱟ ᱞᱟᱹᱭ ᱜᱮ ᱵᱷᱟᱜᱮᱭᱟ, ᱱᱩᱠᱤᱱ ᱡᱟᱦᱟᱸᱭ ᱢᱟᱹᱭ ᱜᱤᱫᱽᱨᱟᱹ ᱛᱟᱹᱠᱤᱱ ᱵᱟᱨᱭᱟ ᱠᱤᱱ ᱦᱤᱡᱩᱜ ᱠᱟᱱᱟ, ᱱᱩᱠᱤᱱ ᱫᱚ ᱠᱟᱹᱴᱤᱡ ᱞᱮ ᱠᱚᱱᱥᱤᱰᱟᱨ ᱟᱠᱟᱫ ᱠᱤᱱᱟ᱾ ᱟᱪᱪᱷᱟ, ᱟᱪᱪᱷᱟ᱾ ᱟᱫᱚ ᱟᱞᱮ ᱩᱱᱠᱤᱱ ᱥᱟᱱᱛᱟᱲ ᱜᱮ ᱠᱟᱱᱟ ᱠᱤᱱ? ᱦᱮᱸ, ᱥᱟᱱᱛᱟᱲ ᱜᱮ ᱠᱟᱱᱟ ᱠᱤᱱ᱾ ᱟᱞᱮ ᱚᱱᱟ ᱫᱚ ᱮᱥᱳᱥᱤᱭᱮᱥᱚᱱ ᱛᱚᱨᱚᱯ ᱠᱷᱚᱱᱟᱜ ᱡᱮ ᱠᱤᱪᱷᱩ ᱠᱚᱱᱥᱤᱰᱟᱨ ᱦᱩᱭᱩᱜᱼᱟ, ᱠᱩᱲᱤ ᱜᱤᱫᱽᱨᱟᱹ ᱠᱚ ᱞᱟᱦᱟ ᱦᱤᱡᱩᱜ ᱢᱟ᱾ ᱯᱟᱪᱮ ᱱᱩᱠᱤᱱ ᱧᱮᱞᱛᱮ ᱯᱟᱪᱮ ᱦᱟᱯᱮᱱ ᱫᱤᱱ ᱨᱮ ᱟᱨᱚ ᱡᱩᱫᱤ ᱢᱟᱹᱭ ᱛᱟᱠᱚ ᱡᱩᱫᱤ ᱠᱚ ᱞᱟᱦᱟ ᱦᱤᱡᱩᱜ ᱠᱷᱟᱱ, ᱟᱞᱮ ᱦᱚᱸ ᱨᱟᱹᱥᱠᱟᱹ ᱞᱮ ᱵᱩᱡᱷᱟᱹᱣᱟ᱾ ᱠᱟᱨᱚᱱ ᱟᱵᱚ ᱱᱚᱣᱟ ᱱᱤᱛᱚᱜ ᱵᱚᱨᱛᱚᱢᱟᱱ ᱨᱮ, ᱢᱟᱱᱮ ᱨᱮᱯᱷᱟᱨᱤ ᱠᱩᱲᱤ ᱜᱤᱫᱽᱨᱟᱹ ᱠᱚ ᱨᱮᱯᱷᱟᱨᱤ ᱠᱷᱩᱵ ᱠᱚᱢ ᱜᱮᱭᱟ ᱠᱚ᱾ ᱠᱟᱨᱚᱱ ᱵᱤᱵᱷᱤᱱᱱᱚ ᱡᱟᱭᱜᱟ ᱧᱮᱞᱚᱜᱼᱟ, ᱡᱟᱦᱟᱸ ᱨᱮ ᱠᱚᱨᱮ ᱠᱷᱮᱞ ᱪᱟᱞᱟᱣ ᱦᱩᱭᱩᱜᱼᱟ, ᱡᱟᱦᱟᱸ ᱨᱮᱠᱚ ᱞᱟᱹᱭᱟ, ᱠᱩᱲᱤ ᱜᱤᱫᱽᱨᱟᱹ ᱨᱮᱯᱷᱟᱨᱤ ᱫᱚᱨᱠᱟᱨᱚᱜᱼᱟ᱾ ᱟᱫᱚ ᱟᱞᱮ ᱫᱚ ᱵᱟᱝᱞᱮ ᱧᱟᱢ, ᱵᱟᱞᱮ ᱧᱟᱢ ᱫᱟᱲᱮᱭᱟᱜᱼᱟ᱾ ᱟᱞᱮ ᱴᱷᱮᱱ ᱚᱱᱠᱟ ᱠᱷᱚᱵᱚᱨ ᱦᱤᱡᱩᱜ ᱜᱮᱭᱟ ᱡᱮ ᱱᱩᱠᱩ ᱵᱟᱨᱭᱟ ᱠᱩᱲᱤ ᱜᱤᱫᱽᱨᱟᱹ ᱟᱹᱜᱩ ᱠᱤᱱ ᱯᱮ, ᱱᱚᱝᱠᱟ ᱥᱮ ᱱᱚᱝᱠᱟ ᱞᱮᱠᱟ᱾ ᱟᱫᱚ ᱚᱱᱠᱟ ᱨᱮᱠᱚ ᱵᱟᱠᱚ ᱛᱮᱭᱟᱨ ᱵᱟᱠᱚ ᱛᱟᱦᱮᱸ ᱞᱮᱱᱠᱷᱟᱱ ᱪᱤᱠᱟᱹᱛᱮᱢ ᱤᱫᱤᱭᱟ? ᱥᱚᱢᱚᱥᱥᱟ ᱜᱚᱫᱚᱜᱼᱟ᱾ ᱚᱱᱟ ᱠᱷᱟᱹᱛᱤᱨ ᱛᱮ ᱟᱫᱚ ᱱᱚᱝᱠᱟ ᱡᱩᱫᱤ ᱠᱚ ᱞᱟᱦᱟ ᱦᱤᱡᱩᱜᱼᱟ, ᱟᱞᱮ ᱥᱚᱵ ᱥᱚᱢᱚᱭ ᱢᱟᱹᱭ ᱛᱟᱠᱚ ᱞᱟᱜᱟᱫ ᱟᱞᱮ ᱫᱚ ᱥᱚᱵ ᱥᱚᱢᱚᱭ ᱟᱫᱚ ᱥᱚᱦᱚᱡᱳᱜᱤᱛᱟ ᱨᱮ ᱢᱮᱱᱟᱜ ᱞᱮᱭᱟ᱾ ᱡᱩᱫᱤ ᱟᱨ ᱠᱚ ᱦᱤᱡᱩᱜᱼᱟ, ᱩᱱᱠᱩ ᱫᱚ ᱡᱚᱛᱷᱮᱥᱴᱚ ᱟᱞᱮ ᱞᱮ ᱥᱟᱦᱟᱡᱽᱡᱚ ᱠᱚᱣᱟ᱾ ᱛᱚ ᱟᱹᱰᱤ ᱫᱟᱢᱟᱱ ᱵᱟᱝ ᱟᱹᱰᱤ ᱱᱟᱯᱟᱭ ᱠᱟᱛᱷᱟ ᱵᱚᱱ ᱟᱸᱡᱚᱢ ᱠᱮᱫᱟ ᱱᱩᱠᱤᱱ ᱜᱚᱢᱠᱮ ᱴᱷᱮᱱ ᱠᱷᱚᱱᱟᱜ, ᱡᱟᱦᱟᱸ ᱱᱤᱛᱚᱜ ᱫᱚ ᱠᱷᱮᱞᱳᱰ ᱯᱚᱨᱤᱪᱟᱞᱚᱱᱟ ᱞᱮᱠᱟᱛᱮ ᱥᱮ ᱵᱤᱪᱟᱹᱨᱤᱭᱟᱹ ᱜᱚᱢᱠᱮ ᱞᱮᱠᱟᱛᱮ ᱦᱮᱱᱟᱜ ᱠᱤᱱᱟ, ᱟᱨ ᱵᱟᱝ ᱟᱹᱰᱤ ᱟᱭᱢᱟ ᱡᱟᱭᱜᱟ ᱨᱮ ᱱᱩᱠᱩ ᱵᱚᱱ ᱧᱮᱞ ᱟᱠᱟᱫ ᱠᱤᱱᱟ ᱱᱤᱛᱚᱜ ᱯᱨᱟᱭ ᱵᱤᱥᱮᱥ ᱠᱟᱭᱛᱮ ᱡᱩᱫᱤᱢ ᱥᱟᱵᱟ ᱱᱚᱣᱟ ᱯᱚᱥᱪᱤᱢ ᱢᱮᱫᱽᱱᱤᱯᱩᱨ ᱨᱮᱱᱟᱜ ᱫᱚ ᱯᱨᱟᱭ ᱥᱟᱱᱟᱢ ᱡᱟᱭᱜᱟ ᱨᱮᱜᱮ ᱱᱩᱠᱩ ᱜᱚᱢᱠᱮ ᱠᱚᱫᱚ ᱠᱚ ᱥᱚᱦᱚᱨ ᱥᱮᱴᱮᱨᱚᱜᱼᱟ ᱢᱟᱨᱟᱝ ᱢᱟᱨᱟᱝ ᱠᱷᱮᱞᱳᱰ ᱨᱮ᱾ ᱟᱨ ᱚᱱᱟ ᱞᱮᱠᱟᱛᱮ ᱛᱮᱦᱮᱧ ᱱᱩᱠᱤᱱ ᱜᱚᱢᱠᱮᱭᱟᱜ ᱜᱮ ᱟᱹᱰᱤ ᱫᱟᱢᱟᱱ ᱠᱟᱛᱷᱟ ᱵᱚᱱ ᱟᱸᱡᱚᱢ ᱠᱮᱫᱟ ᱵᱚᱱ, ᱟᱹᱠᱤᱱᱟᱜ ᱫᱟᱢᱟᱱ ᱚᱠᱛᱚ ᱮᱢ ᱠᱟᱛᱮᱫ᱾ ᱟᱨ ᱜᱚᱢᱠᱮ, ᱢᱟ ᱮᱱᱠᱷᱟᱱ ᱢᱩᱪᱟᱹᱫ ᱨᱮ ᱟᱞᱮ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ, ᱟᱨ ᱢᱟ ᱮᱱᱠᱷᱟᱱ ᱢᱩᱪᱟᱹᱫ ᱨᱮ ᱡᱚᱦᱟᱨ᱾ ᱡᱚᱦᱟᱨ, ᱡᱚᱦᱟᱨ᱾